ᱡᱚᱛᱚ ᱠᱚᱜᱮ ᱟᱹᱞᱤᱧ ᱯᱟᱦᱴᱟ ᱥᱮᱫ ᱠᱷᱚᱱ ᱥᱟᱹᱜᱩᱱ ᱥᱮᱛᱟᱜ, ᱥᱟᱶᱛᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱞᱚᱜ ᱨᱮ᱾ ᱱᱚᱜᱼᱚ ᱱᱚᱝᱠᱟ ᱥᱮᱛᱟᱜ ᱥᱮᱛᱟᱜ ᱱᱟᱦᱟᱜ ᱪᱮᱛᱟᱱ ᱥᱮᱫ ᱵᱚᱱ ᱨᱟᱠᱟᱵ ᱧᱚᱜ ᱠᱟᱱᱟ᱾ ᱦᱚᱞᱟ ᱢᱟ ᱵᱤᱡᱤ ᱨᱮᱵᱚᱱ ᱛᱟᱦᱮᱸ ᱞᱮᱱᱟ ᱵᱟᱹᱫᱽ ᱥᱮᱫ ᱨᱮ, ᱮᱱᱠᱷᱟᱱ ᱵᱞᱚᱜ ᱠᱚ ᱵᱟᱵᱚᱱ ᱵᱮᱱᱟᱣ ᱞᱮᱫᱼᱟ᱾ ᱵᱟᱹᱫᱽ ᱠᱟᱹᱢᱤ ᱨᱮ ᱱᱤᱛᱚᱜ ᱢᱟ ᱵᱤᱡᱤ ᱫᱷᱟᱨᱟ ᱟᱠᱟᱱᱟ ᱵᱚᱱ᱾ ᱥᱮᱛᱟᱜ ᱥᱮᱛᱟᱜ ᱱᱚᱜᱼᱚ ᱱᱚᱝᱠᱟ ᱫᱟᱠᱟ ᱠᱚᱠᱚ ᱪᱚᱸᱫᱟ ᱟᱠᱟᱫᱼᱟ ᱱᱚᱛᱮ ᱨᱮᱜᱮ᱾ ᱫᱷᱩᱸᱜᱤᱭᱟᱹᱜ ᱠᱟᱱᱟ ᱟᱹᱰᱤ ᱡᱳᱨ᱾ ᱚᱱᱮ ᱚᱸᱰᱮ ᱫᱷᱟᱹᱨᱛᱤ ᱯᱩᱨᱤ ᱠᱚ ᱛᱮᱦᱮᱧ ᱫᱚ ᱠᱞᱤᱭᱟᱨ ᱜᱮᱭᱟ᱾ ᱛᱚ ᱵᱟᱹᱵᱩ ᱱᱚᱰᱮ ᱵᱚᱱ ᱟᱲᱟᱜ ᱧᱚᱜ ᱠᱮᱜᱼᱟ, ᱱᱚᱰᱮ ᱢᱟ ᱮᱱᱮᱡ ᱡᱚᱝ ᱧᱚᱜ ᱢᱮ᱾ ᱪᱚᱞᱚ᱾ ᱵᱟᱵᱩ, ᱵᱟᱭ ᱵᱟᱭ᱾ ᱴᱟᱴᱟ᱾ ᱴᱟᱴᱟᱭ ᱢᱮᱱᱮᱫ᱾ ᱵᱟᱹᱵᱩ ᱫᱚ ᱱᱟᱦᱟᱜ ᱥᱮᱛᱟᱜ ᱥᱮᱛᱟᱜ ᱥᱤᱛᱩᱝ ᱡᱚᱢ ᱵᱚᱱ ᱚᱰᱚᱠ ᱠᱟᱫᱮᱭᱟ᱾ ᱩᱱᱤ ᱚᱸᱰᱮ ᱛᱤᱸᱜᱩ ᱟᱠᱟᱱᱟᱭ᱾ ᱴᱟᱴᱟ᱾ ᱟᱹᱰᱤ ᱫᱤᱱ ᱠᱷᱚᱱ ᱚᱱᱠᱟ ᱥᱮᱛᱟᱜ ᱧᱚᱜ ᱢᱟ ᱵᱟᱭ ᱥᱤᱛᱩᱝ ᱵᱟᱲᱟᱭᱮᱫᱼᱟ, ᱚᱱᱟ ᱤᱫᱤ ᱛᱮ ᱛᱮᱦᱮᱧ ᱫᱚ ᱱᱟᱦᱟᱜ ᱥᱮᱛᱟᱜ ᱨᱮᱵᱚᱱ ᱚᱰᱚᱠ ᱧᱚᱜ ᱟᱠᱟᱫᱮᱭᱟ ᱥᱤᱛᱩᱝ ᱡᱚᱢ᱾ ᱟᱨ ᱱᱚᱰᱮ ᱠᱷᱚᱱ ᱟᱬᱜᱚ ᱜᱮ ᱵᱟᱭ ᱥᱟᱱᱟᱭᱮ ᱠᱟᱱᱟ ᱱᱩᱭ ᱢᱟ᱾ ᱞᱟᱛᱟᱨ ᱥᱮᱫ ᱞᱟᱝ ᱟᱬᱜᱚ ᱞᱮᱱᱜᱮ, ᱞᱟᱛᱟᱨ᱾ ᱟᱭᱳ ᱢᱤᱫ ᱫᱷᱟᱣ ᱵᱚᱱ ᱮᱢᱟᱫᱮᱭᱟ, ᱟᱭᱳ᱾ ᱟᱨ ᱱᱚᱛᱮ ᱨᱮᱢᱟ ᱱᱚᱜᱼᱚᱭ ᱩᱛᱩ ᱫᱚ ᱤᱥᱤᱱ ᱠᱟᱱᱟ ᱪᱮ? ᱠᱷᱟᱹᱞᱤ ᱫᱟᱠᱟ ᱜᱮ ᱵᱟᱹᱠᱤ ᱠᱟᱱᱟ᱾ ᱟᱨ ᱵᱤᱴᱤ ᱫᱚ ᱵᱟᱭ ᱵᱮᱨᱮᱫ ᱟᱠᱟᱱᱟ, ᱩᱱᱤ ᱫᱚ ᱡᱟᱹᱯᱤᱫ ᱟᱠᱟᱫ ᱜᱮᱭᱟᱭ᱾ ᱛᱮᱦᱮᱧ ᱢᱟ ᱱᱟᱦᱟᱜ ᱦᱟᱴ ᱫᱤᱱ ᱠᱟᱱᱟ, ᱡᱷᱚᱨᱟᱰᱤ ᱨᱮ ᱜᱩᱨᱩᱵᱟᱨ ᱦᱟᱴ᱾ ᱟᱫᱚ ᱚᱸᱰᱮ ᱜᱮ ᱱᱟᱦᱟᱜ ᱵᱚᱱ ᱥᱟᱡᱟᱣ ᱥᱟᱯᱲᱟᱣ ᱟᱠᱟᱱᱟ ᱟᱹᱰᱤ ᱥᱟᱸᱜᱮ᱾ ᱮᱠ, ᱫᱩᱭ, ᱛᱤᱱ, ᱪᱟᱨ, ᱯᱟᱸᱪ, ᱪᱷᱚ ᱡᱚᱱ ᱵᱚᱱ ᱦᱩᱭᱩᱜ ᱠᱟᱱᱟ᱾ ᱱᱩᱭ ᱜᱮᱛᱚ ᱢᱟᱲᱟᱝ ᱨᱮ ᱫᱮᱡ ᱥᱟᱱᱟᱭᱮ᱾ ᱫᱟ ᱴᱩᱯᱤ ᱱᱚᱛᱮ ᱢᱮ᱾ ᱨᱮᱰᱤ ᱠᱚᱫᱚ ᱡᱚᱛᱚ ᱦᱚᱲ ᱵᱚᱱ ᱨᱮᱰᱤ ᱦᱩᱭᱱᱟ ᱦᱟᱴ ᱪᱟᱞᱟᱜ ᱞᱟᱹᱜᱤᱫ ᱛᱮᱫᱚ᱾ ᱵᱟᱹᱵᱩ ᱢᱟᱲᱟᱝ ᱨᱮ ᱫᱮᱡᱚᱜ ᱠᱟᱱᱟᱭ ᱛᱟᱵᱚᱱ, ᱰᱟᱭᱵᱚᱨᱚᱜ ᱠᱟᱱᱟᱭ᱾ ᱪᱮᱫ ᱞᱟᱜᱟᱫ ᱢᱟᱭ ᱫᱚ ᱯᱚᱭᱥᱟᱭ ᱥᱟᱵ ᱠᱟᱜᱼᱟ? ᱦᱮᱸ, ᱨᱟᱱ᱾ ᱫᱮᱞᱟ ᱛᱚᱵᱮ ᱦᱟᱴ ᱛᱟᱨᱟᱜ ᱟᱵᱚᱱ ᱟᱨ ᱪᱮᱫ ᱠᱚ ᱥᱟᱢᱟᱱ ᱵᱚᱱ ᱠᱷᱮᱡᱟᱭᱟ ᱧᱮᱞᱟᱵᱚᱱ᱾ ᱫᱮᱞᱟ ᱫᱩᱲᱩᱵ ᱤᱫᱤ ᱢᱟ ᱛᱟᱵᱚᱱ ᱜᱟᱹᱰᱤ ᱡᱚᱛᱚ ᱦᱚᱲ᱾ ᱟᱢ ᱪᱮᱫ ᱟᱹᱜᱩ ᱛᱚᱨᱟ ᱟᱢ ᱟᱭᱳ? ᱤᱧ ᱫᱚ ᱪᱷᱳᱞᱟ ᱜᱮ᱾ ᱪᱷᱳᱞᱟ ᱞᱟᱹᱰᱩ? ᱪᱷᱳᱞᱟ ᱞᱟᱹᱰᱩ᱾ ᱟᱢ? ᱥᱟᱨ ᱫᱚ ᱡᱚᱛᱟ? ᱤᱥ, ᱢᱟᱲᱟᱝ ᱨᱮᱜᱮ ᱰᱤᱢᱟᱱᱰ ᱢᱟ ᱦᱩᱭᱮᱱ ᱫᱚ ᱡᱚᱛᱟ᱾ ᱡᱚᱛᱟ᱾ ᱫᱮᱞᱟ ᱵᱚᱱ ᱥᱮᱴᱮᱨ ᱞᱮᱱ ᱜᱮ ᱛᱚᱵᱮ᱾ ᱦᱮᱸ? ᱵᱮᱜᱽ ᱥᱟᱵ ᱢᱮ᱾ ᱡᱷᱤ, ᱩᱱᱤ? ᱪᱮᱫ? ᱵᱟᱭ ᱦᱮᱣᱮᱜ ᱠᱟᱱᱟ, ᱵᱟᱪᱮ ᱡᱤ? ᱵᱟᱭ ᱦᱮᱣᱮᱜ ᱠᱟᱱᱟ᱾ ᱵᱟᱭ᱾ ᱫᱮᱞᱟ᱾ ᱫᱮᱞᱟ, ᱵᱚᱭᱦᱟ ᱠᱟᱱᱟᱢ, ᱫᱮᱞᱟ᱾ ନା, ଆଇକି ବକ୍ତ କରିଛି, କାମୁଡ଼ି ହଉଛି। ଚିମଟି ଦେଲେ ଆସିବ। ᱠᱟᱹᱢᱤ ᱛᱟᱨᱟ ᱠᱷᱚᱱ ᱜᱮ ᱱᱚᱛᱮ ᱯᱮ ᱦᱮᱡ ᱟᱠᱟᱱᱟ? ᱵᱟᱝᱟ᱾ ᱦᱮᱸ ᱜᱚ, ᱦᱮᱸ ᱱᱟᱱᱤ, ଚିମଟି ଦେଲେ। ଚିମଟି ଦେଲେ ସେଇଠି ନାଇଁ ଯାଉଛି ତୋତେ। ᱫᱮᱞᱟ ᱵᱚᱱ ᱛᱚᱵᱮ᱾ ᱯᱷᱳᱱ ᱱᱟᱦᱟᱜ ᱞᱤᱧ, ᱪᱟᱞᱟᱣ ᱦᱤᱡᱩᱜ ᱟᱹᱞᱤᱧ ᱢᱤᱫ ᱫᱤᱱ᱾ ᱛᱚᱵᱮ ᱦᱟᱴ ᱥᱮᱫ ᱠᱷᱚᱱ ᱫᱚ ᱱᱟᱦᱟᱜ ᱵᱚᱱ ᱨᱩᱣᱟᱹᱲ ᱮᱱᱟ᱾ ᱟᱨ ᱚᱱᱠᱟ ᱢᱟ ᱠᱤᱨᱤᱧ ᱠᱚᱨᱮᱱᱟᱜ ᱡᱟᱹᱥᱛᱤ ᱵᱟᱭ ᱛᱟᱦᱮᱸ ᱞᱮᱱᱟ᱾ ᱩᱛᱩ ᱵᱩᱞᱩᱝ ᱠᱚᱢᱟ ᱱᱟᱦᱟᱜ ᱵᱟᱵᱟ ᱱᱟᱞᱦᱟ ᱥᱮᱫ ᱠᱷᱚᱱ ᱜᱮ ᱠᱤᱨᱤᱧ ᱛᱚᱨᱟ ᱠᱮᱜᱼᱟᱭ᱾ ᱟᱨ ᱟᱵᱚ ᱫᱚ ᱱᱟᱦᱟᱜ ᱱᱚᱝᱠᱟ ᱜᱮᱵᱚᱱ ᱪᱟᱞᱟᱣ ᱞᱮᱱᱟ ᱢᱤᱫᱴᱮᱡ ᱥᱟᱢᱟᱱ ᱠᱤᱨᱤᱧ᱾ ᱟᱨ ᱚᱱᱟ ᱥᱟᱢᱟᱱ ᱫᱚ ᱦᱩᱭᱩᱜ ᱠᱟᱱᱟ ᱵᱤᱴᱤᱭᱟᱜ ᱠᱚᱞᱚᱨ ᱵᱚᱱ ᱤᱫᱤ ᱠᱮᱜᱼᱟ ᱟᱨ ᱨᱟᱱ ᱵᱚᱱ ᱟᱹᱜᱩ ᱧᱚᱜ ᱠᱮᱜᱼᱟ᱾ ᱟᱨ ᱦᱮᱡ ᱮᱱᱟ ᱵᱚᱱ᱾ ᱟᱨ ᱚᱱᱛᱮ ᱨᱮ ᱦᱟᱴ ᱨᱮᱜᱮ ᱱᱟᱦᱟᱜ ᱡᱷᱤ ᱥᱟᱞᱟᱜ ᱵᱚᱱ ᱧᱟᱯᱟᱢ ᱞᱮᱱᱟ᱾ ᱱᱤᱡᱚᱨ ᱡᱷᱤ ᱠᱟᱱᱟᱭ ᱛᱟᱵᱚᱱ᱾ ᱟᱨ ᱚᱱᱠᱟ ᱱᱟᱦᱟᱜ ᱵᱞᱚᱜ ᱠᱚᱨᱮ ᱵᱟᱵᱚᱱ ᱧᱮᱞ ᱵᱟᱲᱟ ᱜᱚᱫ ᱟᱠᱟᱫᱮᱭᱟ᱾ ᱟᱫᱚ ᱱᱟᱦᱟᱜ ᱚᱱᱠᱟ ᱜᱮ ᱟᱨᱦᱚᱸ ᱦᱤᱡᱩᱜ ᱡᱚᱦᱚᱜ ᱠᱚ ᱱᱟᱦᱟᱜ ᱫᱮᱠᱷᱟᱣ ᱟᱵᱚᱱᱟᱹᱧ ᱩᱱ ᱡᱚᱦᱚᱜ᱾ ᱯᱷᱮᱱ ᱟᱞᱚᱢ ᱤᱫᱤ ᱞᱮ, ᱨᱟᱵᱟᱝ ᱠᱟᱱᱟ᱾ ᱫᱩᱨᱵᱚᱞ ᱧᱚᱜ ᱠᱟᱱᱟᱭ᱾ ᱟᱨ ᱵᱟᱹᱵᱩ ᱛᱟᱹᱠᱤᱱ ᱱᱚᱛᱮ ᱨᱮ ᱢᱮᱱᱟᱜ ᱠᱤᱱᱟ᱾ ᱡᱮ ᱡᱟᱦᱟᱨ ᱵᱚᱱ ᱡᱤᱨᱟᱹᱣ ᱠᱟᱱᱟ᱾ ᱟᱨ ᱦᱩᱰᱤᱧ ᱵᱟᱹᱦᱩ ᱚᱱᱛᱮ ᱨᱮ ᱫᱟᱠᱟᱭ ᱪᱚᱸᱫᱟ ᱦᱟᱛᱟᱲᱮᱜᱼᱟ᱾ ᱡᱚᱛᱚ ᱠᱷᱚᱱ ᱢᱟᱲᱟᱝ ᱨᱮ ᱛᱮᱦᱮᱧ ᱫᱚ ᱱᱟᱦᱟᱜ ᱵᱤᱴᱤ ᱡᱚᱢᱮᱜᱼᱟ ᱫᱟᱠᱟ᱾ ᱪᱮᱫ ᱩᱛᱩ ᱠᱟᱱᱟ ᱢᱟᱹᱭ? ᱫᱟᱹᱞ᱾ ᱫᱟᱹᱞ? ᱥᱟᱥᱟᱝ ᱦᱚᱸ ᱵᱟᱭ ᱮᱢ ᱠᱟᱱᱟ᱾ ᱥᱟᱥᱟᱝ ᱦᱚᱸ ᱵᱟᱭ ᱮᱢ ᱠᱟᱱᱟ? ᱟᱹᱣᱨᱤ ᱠᱚ ᱤᱥᱤᱱ ᱫᱚ, ᱟᱢ ᱫᱚ ᱛᱤᱠᱤᱭᱟᱜ ᱮᱢ ᱡᱚᱢᱮᱫ ᱫᱚ᱾ ᱛᱤᱠᱤᱭᱟᱜ ᱜᱮ ᱵᱟᱭ ᱮᱢ᱾ ᱰᱟᱠᱛᱚᱨᱮ ᱢᱮᱱ ᱟᱠᱟᱫᱟ᱾ ᱰᱟᱠᱛᱚᱨ ᱢᱮᱱ ᱟᱠᱟᱫᱟ ᱛᱤᱠᱤᱭᱟᱜ ᱜᱮ ᱡᱚᱢ ᱢᱮ᱾ ᱵᱟᱭ ᱮᱢ ᱠᱟᱱᱟ᱾ ᱵᱟᱭ ᱢᱮᱱ ᱟᱠᱟᱫᱟ? ᱟᱹᱣᱨᱤ ᱤᱥᱤᱱᱚᱜ ᱫᱚ ᱚᱱᱟᱛᱮ᱾ ᱚᱱᱟᱜᱮ ᱡᱚᱢ ᱦᱟᱛᱟᱲ ᱢᱮ᱾